ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮᱫᱚ ᱱᱟᱦᱟᱜ ᱟᱯᱮᱭᱟᱜ ᱥᱢᱟᱨᱴᱯᱷᱳᱱ, ᱟᱯᱮᱭᱟᱜ ᱛᱚ ᱟᱹᱰᱤ ᱦᱚᱲ ᱜᱮ ᱱᱟᱦᱟᱜ ᱯᱮ ᱤᱭᱩᱡᱽ ᱮᱫᱟ ᱥᱢᱟᱨᱴᱯᱷᱳᱱ ᱢᱟ, ᱛᱚ ᱟᱯᱮᱭᱟᱜ ᱰᱟᱴᱟ ᱠᱚ ᱯᱟᱪᱷᱮ ᱦᱮᱠ ᱟᱠᱟᱱᱟ, ᱦᱮᱠᱤᱝ ᱟᱠᱟᱫ ᱠᱚ, ᱰᱟᱴᱟ ᱞᱤᱠ ᱟᱠᱟᱱᱟ, ᱛᱚ ᱚᱱᱠᱟᱱᱟᱜ ᱠᱷᱚᱱ ᱰᱟᱴᱟ ᱠᱚ ᱟᱯᱮᱭᱟᱜ ᱪᱮᱫ ᱞᱮᱠᱟ ᱥᱤᱠᱤᱭᱳᱨ ᱯᱮ ᱫᱚᱦᱚᱭᱟ, ᱛᱚ ᱚᱱᱟᱜᱮ ᱱᱟᱦᱟᱜ ᱱᱚᱣᱟ ᱵᱷᱤᱰᱤᱭᱳ ᱨᱮ ᱢᱤᱫᱴᱟᱝ ᱟᱯᱞᱤᱠᱮᱥᱚᱱ ᱢᱮᱱᱟᱜᱼᱟ, ᱚᱱᱟ ᱟᱯᱮ ᱯᱮ ᱤᱱᱥᱴᱚᱞᱟ ᱯᱞᱮ ᱥᱴᱳᱨ ᱠᱷᱚᱱ᱾ ᱛᱚ ᱚᱱᱟ ᱤᱱᱥᱴᱚᱞ ᱠᱟᱛᱮ ᱟᱯᱮ ᱯᱮ ᱧᱮᱞ ᱫᱟᱲᱮᱭᱟᱜᱼᱟ ᱯᱟᱪᱷᱮ ᱟᱯᱮᱭᱟᱜ ᱰᱟᱴᱟ ᱠᱚ ᱚᱠᱟ ᱥᱮᱱ ᱞᱤᱠ ᱟᱠᱟᱱᱟ᱾ ᱛᱚ ᱛᱤᱱᱟᱹᱜ ᱜᱟᱱ ᱢᱟᱱᱮ ᱛᱷᱟᱨᱰ ᱯᱟᱨᱴᱤ ᱟᱱᱱᱳᱱ ᱟᱯᱞᱤᱠᱮᱥᱚᱱ ᱟᱨ ᱵᱟᱝ ᱥᱚᱯᱷᱴᱣᱮᱭᱟᱨ ᱠᱚ ᱦᱟᱭᱤᱰ ᱟᱠᱟᱱᱟ, ᱢᱟᱱᱮ ᱠᱚ ᱩᱠᱩ ᱟᱠᱟᱱᱟ ᱥᱚᱯᱷᱴᱣᱮᱭᱟᱨ ᱠᱚ, ᱱᱚᱝᱠᱟ ᱩᱠᱩ ᱤᱭᱟᱹ ᱨᱮ ᱢᱮᱱᱟᱜᱼᱟ ᱟᱨ ᱟᱯᱮᱭᱟᱜ ᱰᱟᱴᱟ ᱠᱚ ᱠᱩᱢᱵᱽᱲᱩ ᱫᱟᱲᱮᱭᱟᱜᱼᱟ᱾ ᱛᱚ ᱱᱚᱣᱟ ᱠᱷᱚᱱ ᱵᱟᱧᱪᱟᱣ ᱞᱟᱹᱜᱤᱫ ᱛᱮᱠᱷᱟᱱ ᱫᱚ, ᱛᱚ ᱱᱚᱣᱟ ᱱᱟᱦᱟᱜ ᱤᱧ ᱞᱟᱹᱭ ᱟᱯᱮ ᱠᱟᱱᱟ᱾ ᱢᱟᱱᱮ ᱢᱤᱫᱴᱟᱝ ᱦᱚᱲᱟᱜ ᱫᱚ ᱪᱮᱫ ᱤᱧ ᱞᱟᱹᱭ ᱟᱠᱚᱣᱟ, ᱱᱚᱜᱼᱚ ᱱᱚᱣᱟ ᱱᱟᱦᱟᱜ ᱡᱟᱦᱟᱸᱭ ᱠᱚᱣᱟᱜ ᱱᱚᱣᱟ ᱛᱷᱤᱠ ᱥᱤᱞᱰ, ᱡᱟᱦᱟᱸᱭ ᱢᱳᱵᱟᱭᱤᱞ ᱟᱨ ᱵᱟᱝ ᱥᱢᱟᱨᱴᱯᱷᱳᱱ ᱨᱮ ᱱᱚᱜᱼᱚ ᱱᱟ ᱛᱷᱤᱠ ᱥᱤᱞᱰ ᱠᱚ ᱛᱟᱦᱮᱱᱟ ᱥᱤᱠᱩᱨᱤᱴᱤ ᱤᱭᱟᱹ ᱞᱟᱹᱜᱤᱫ ᱛᱮ, ᱮᱱᱠᱷᱟᱱ ᱫᱚ ᱩᱱᱠᱩ ᱠᱚᱫᱚ ᱱᱚᱣᱟ ᱵᱷᱤᱰᱤᱭᱳ ᱯᱮ ᱥᱠᱤᱯ ᱫᱟᱲᱮᱭᱟᱜᱼᱟ, ᱤᱜᱱᱳᱨ ᱫᱟᱲᱮᱭᱟᱜᱼᱟ ᱯᱮ᱾ ᱛᱚ ᱟᱨ ᱡᱟᱦᱟᱸᱭ ᱠᱚᱣᱟᱜ ᱵᱟᱹᱱᱩᱜᱼᱟ ᱱᱚᱣᱟ ᱥᱤᱠᱩᱨᱤᱴᱤ ᱛᱷᱤᱠ ᱥᱤᱞᱰ ᱠᱚ ᱟᱨ ᱵᱟᱝ ᱮᱴᱟᱜ ᱥᱤᱠᱩᱨᱤᱴᱤ ᱤᱭᱟᱹ ᱨᱮᱭᱟᱜ ᱠᱚ, ᱛᱚ ᱩᱱᱠᱩ ᱠᱚᱫᱚ ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱛᱚ ᱱᱚᱣᱟ ᱥᱤᱠᱤᱭᱳᱨ ᱤᱭᱟᱹ ᱞᱟᱹᱜᱤᱫ ᱛᱮᱫᱚ ᱟᱯᱮ ᱢᱤᱫᱴᱟᱝ ᱯᱞᱮ ᱥᱴᱳᱨ ᱪᱟᱞᱟᱣ ᱦᱩᱭ ᱟᱯᱮᱭᱟ᱾ ᱯᱞᱮ ᱥᱴᱳᱨ ᱞᱤᱧ ᱪᱟᱞᱟᱜ ᱠᱟᱱᱟ᱾ ᱯᱞᱮ ᱥᱴᱳᱨ ᱞᱤᱧ ᱪᱟᱞᱟᱣᱮᱱᱟ᱾ ᱱᱚᱜᱼᱚ ᱱᱚᱣᱟ ᱢᱤᱫᱴᱟᱝ ᱢᱮᱱᱟᱜᱼᱟ ᱮᱢ ᱠᱚᱵᱚᱪ 2, ᱱᱚᱣᱟ ᱫᱚ ᱱᱩᱠᱩ ᱠᱚ ᱰᱮᱵᱷᱞᱚᱯ ᱟᱠᱟᱫᱼᱟ, ᱰᱮᱵᱷᱞᱚᱯᱟᱨ ᱥᱤᱰᱟᱠ ᱦᱟᱭᱫᱨᱟᱵᱟᱫᱽ᱾ ᱱᱚᱣᱟ ᱦᱚᱸ ᱢᱤᱫᱴᱟᱝ ᱜᱚᱵᱷᱢᱮᱱᱴ ᱤᱭᱟᱹ ᱨᱮᱭᱟᱜ ᱠᱚᱢᱯᱤᱭᱩᱴᱟᱨ ᱤᱭᱟᱹ ᱠᱟᱱᱟ᱾ ᱛᱚ ᱩᱱᱠᱩ ᱴᱤᱢ ᱱᱚᱣᱟ ᱢᱤᱫᱴᱟᱝ ᱠᱚ ᱰᱮᱵᱷᱞᱚᱯ ᱟᱠᱟᱫᱼᱟ, ᱱᱚᱣᱟ ᱟᱯᱞᱤᱠᱮᱥᱚᱱ ᱠᱚ ᱵᱮᱱᱟᱣ ᱟᱠᱟᱫᱼᱟ᱾ ᱛᱚ ᱱᱚᱣᱟ ᱦᱚᱛᱮ ᱛᱮ ᱟᱯᱮᱭᱟᱜ ᱡᱚᱛᱚᱣᱟᱜ ᱯᱮ ᱪᱮᱠ ᱫᱟᱲᱮᱭᱟᱜᱼᱟ, ᱵᱷᱟᱭᱨᱟᱥ ᱠᱚ, ᱰᱟᱴᱟ ᱠᱚ, ᱟᱯᱞᱤᱠᱮᱥᱚᱱ ᱠᱚ ᱦᱟᱭᱤᱰ ᱟᱠᱟᱱᱟ ᱪᱮ ᱮᱢᱟᱱ ᱟᱠᱟᱱᱟ, ᱱᱚᱰᱮ ᱯᱮ ᱧᱮᱞ ᱫᱟᱲᱮᱭᱟᱜᱼᱟ᱾ ᱱᱚᱰᱮ threat detect potential malicious app, ᱟᱨᱦᱚᱸ ᱚᱱᱠᱟᱜᱮ ᱦᱟᱭᱤᱰ ᱟᱠᱟᱱᱟ ᱪᱮ ᱵᱮᱱ ᱟᱯᱞᱤᱠᱮᱥᱚᱱ ᱠᱚ ᱡᱩᱫᱤ ᱟᱯᱮ ᱯᱮ ᱤᱱᱥᱴᱚᱞ ᱟᱠᱟᱫ, ᱚᱱᱟ ᱦᱚᱸᱭ ᱥᱳᱭᱟ᱾ ᱚᱱᱟ ᱛᱟᱭᱚᱢ ᱟᱯᱮᱭᱟᱜ ᱟᱯᱞᱤᱠᱮᱥᱚᱱ ᱟᱯᱰᱮᱴ ᱟᱠᱟᱱᱟ ᱪᱮ ᱵᱟᱭ ᱟᱯᱰᱮᱴ ᱟᱠᱟᱱᱟ, ᱚᱱᱟ ᱦᱚᱸ᱾ ᱛᱟᱨᱯᱚᱨᱮ ᱚᱠᱚᱭ ᱟᱯᱞᱤᱠᱮᱥᱚᱱ ᱫᱚ ᱢᱟᱱᱮ ᱮᱰᱵᱷᱟᱨᱴᱟᱭᱤᱡᱽ ᱦᱤᱡᱩᱜ ᱠᱟᱱᱟ, ᱢᱟᱱᱮ ᱟᱯᱮᱭᱟᱜ ᱥᱢᱟᱨᱴᱯᱷᱳᱱ ᱚᱱᱠᱟᱱ ᱟᱯᱞᱤᱠᱮᱥᱚᱱ ᱯᱮ ᱞᱳᱰ ᱠᱟᱠᱚᱣᱟ ᱡᱟᱦᱟᱸ ᱫᱚ ᱚᱱᱞᱟᱭᱤᱱ ᱮᱰᱵᱷᱟᱨᱴᱟᱭᱤᱡᱽᱢᱮᱱᱴ ᱦᱤᱡᱩᱜᱼᱟ᱾ ᱪᱮᱫ ᱡᱟᱦᱟᱸ ᱛᱤᱱ ᱡᱚᱠᱷᱚᱱ ᱦᱟᱸᱜ ᱯᱮ ᱰᱟᱴᱟ ᱟᱨ ᱵᱟᱝ ᱤᱱᱴᱟᱨᱱᱮᱴ ᱯᱮ ᱚᱱᱟ, ᱛᱚ ᱩᱱ ᱡᱚᱦᱚᱜ ᱚᱱᱟ ᱟᱯᱞᱤᱠᱮᱥᱚᱱ ᱦᱚᱛᱮ ᱛᱮ ᱮᱰᱵᱷᱟᱨᱴᱟᱭᱤᱡᱽ ᱮ ᱫᱮᱠᱷᱟᱣᱟ᱾ ᱛᱚ ᱫᱮᱞᱟ ᱵᱚᱱ ᱧᱮᱞᱟ, ᱱᱚᱣᱟ ᱯᱩᱭᱞᱩ ᱯᱞᱮ ᱥᱴᱳᱨ ᱨᱮ ᱪᱟᱞᱟᱣ ᱠᱟᱛᱮ ᱱᱚᱰᱮ ᱯᱮ ᱥᱟᱨᱪᱟ ᱱᱚᱜᱼᱚ ᱱᱚᱣᱟ ᱮᱢ ᱠᱚᱵᱚᱡᱽ 2᱾ ᱛᱚ ᱱᱚᱣᱟ ᱟᱹᱞᱤᱧ ᱫᱚᱞᱤᱧ ᱤᱱᱥᱴᱚᱞ ᱟᱠᱟᱫ, ᱛᱚ ᱰᱟᱭᱨᱮᱠᱴ ᱱᱚᱰᱮ ᱠᱷᱚᱱ ᱞᱤᱧ ᱳᱯᱚᱱᱮᱜᱼᱟ᱾ ᱳᱯᱚᱱ ᱠᱟᱛᱮ ᱞᱤᱧ ᱪᱟᱞᱟᱜᱼᱟ, ᱱᱚᱜᱼᱚ ᱱᱚᱰᱮ ᱯᱮ ᱧᱮᱞᱮᱜᱼᱟ, ᱱᱚᱜᱼᱚ ᱱᱚᱰᱮ ᱫᱚ ᱥᱠᱮᱱᱟ, ᱱᱚᱜᱼᱚ ᱱᱚᱰᱮ ᱡᱟᱦᱟᱱᱟᱜ ᱞᱳᱜᱳ ᱢᱮᱱᱟᱜᱼᱟ ᱚᱸᱰᱮ ᱥᱠᱮᱱᱚᱜᱼᱟ᱾ ᱱᱚᱰᱮ ᱵᱚᱱ ᱠᱞᱤᱠ ᱞᱮᱠᱷᱟᱱ ᱱᱚᱜᱼᱚ ᱱᱚᱝᱠᱟ ᱥᱠᱮᱱᱚᱜᱼᱟ᱾ ᱛᱚ ᱡᱟᱦᱟᱸ ᱛᱤᱱᱟᱹᱜ ᱡᱚᱛᱚ ᱟᱯᱞᱤᱠᱮᱥᱚᱱ ᱡᱟᱦᱟᱸ ᱛᱤᱱᱟᱹᱜ ᱯᱮ ᱤᱱᱥᱴᱚᱞ ᱟᱠᱟᱫ ᱡᱚᱛᱚ ᱱᱚᱰᱮ ᱥᱠᱮᱱᱟᱭ᱾ ᱛᱚ ᱱᱚᱰᱮ ᱠᱷᱚᱱᱮ ᱫᱮᱠᱷᱟᱣᱟ ᱚᱠᱟ ᱫᱚ ᱵᱟᱹᱲᱤᱡ ᱟᱯᱞᱤᱠᱮᱥᱚᱱ ᱠᱟᱱᱟ ᱛᱤᱱᱟᱹᱜ ᱜᱟᱱ ᱟᱨ ᱛᱤᱱᱟᱹᱜ ᱫᱚ ᱤᱭᱟᱹ᱾ ᱱᱚᱰᱮ ᱱᱚᱜᱼᱚᱭ ᱫᱮᱠᱷᱟᱣ ᱠᱮᱜᱼᱟ ᱯᱮᱭᱟ ᱯᱚᱴᱮᱱᱥᱤᱭᱟᱞ ᱢᱟᱞᱤᱡᱤᱭᱟᱱ ᱟᱯᱞᱤᱠᱮᱥᱚᱱ, ᱯᱮᱭᱟ ᱵᱟᱹᱲᱤᱡ ᱟᱯᱞᱤᱠᱮᱥᱚᱱ ᱠᱟᱱᱟ᱾ ᱛᱟᱨᱯᱚᱨᱮ ᱱᱩᱠᱩ ᱫᱚ ᱡᱚᱛᱚ ᱠᱚ ᱴᱷᱤᱠ ᱜᱮᱭᱟ, ᱱᱚᱣᱟ ᱦᱤᱰᱮᱱ ᱨᱮ ᱵᱟᱹᱱᱩᱜ ᱠᱚᱣᱟ, ᱢᱤᱥᱠᱚᱱᱯᱷᱤᱜᱟᱨ ᱥᱮᱴᱤᱝ᱾ ᱚᱱᱟ ᱵᱚᱱ ᱠᱞᱳᱡᱽ ᱠᱮᱜᱼᱟ, ᱱᱚᱝᱠᱟ ᱯᱮ ᱥᱠᱮᱱ ᱠᱟᱛᱮ ᱯᱮ ᱧᱮᱞ ᱫᱟᱲᱮᱭᱟᱜᱼᱟ᱾ ᱛᱚ ᱟᱨ ᱫᱚᱲᱦᱟ ᱡᱩᱫᱤ ᱞᱤᱧ ᱥᱠᱮᱱᱟ, ᱛᱚ ᱱᱚᱜᱼᱚ ᱱᱚᱝᱠᱟᱭ ᱫᱮᱠᱷᱟᱣᱟ᱾ ᱛᱚ ᱚᱱᱟ ᱛᱟᱭᱚᱢ ᱟᱨᱦᱚᱸ ᱥᱤᱠᱩᱨᱤᱴᱤ ᱮᱰᱵᱷᱟᱭᱡᱟᱨ, ᱱᱚᱰᱮ ᱪᱮᱛᱟᱱ ᱨᱮᱵᱚᱱ ᱠᱞᱤᱠ ᱠᱷᱟᱱ ᱚᱱᱟ ᱠᱚ ᱚᱠᱟ ᱠᱚ ᱮᱱᱟᱵᱚᱞ ᱰᱤᱥᱮᱵᱚᱞ ᱟᱠᱟᱱᱟ ᱚᱱᱟ ᱦᱚᱸ ᱡᱚᱛᱚᱣᱟᱜ ᱮ ᱫᱮᱠᱷᱟᱣᱟ᱾ ᱛᱚ ᱚᱱᱟ ᱛᱟᱭᱚᱢ ᱟᱨᱦᱚᱸ ᱯᱮ ᱧᱮᱞᱟ ᱦᱤᱰᱮᱱ ᱟᱯᱞᱤᱠᱮᱥᱚᱱ, ᱚᱠᱟ ᱟᱯᱞᱤᱠᱮᱥᱚᱱ ᱠᱚ ᱦᱟᱭᱤᱰ ᱟᱠᱟᱱᱟ ᱪᱮ ᱩᱠᱩ ᱟᱠᱟᱱᱟ᱾ ᱛᱚ ᱱᱚᱜᱼᱚ ᱱᱚᱣᱟ ᱠᱚ ᱛᱷᱟᱨᱰ ᱯᱟᱨᱴᱤ ᱟᱯᱞᱤᱠᱮᱥᱚᱱ, ᱱᱚᱜᱼᱚ ᱱᱚᱣᱟ ᱠᱚᱭ ᱫᱮᱠᱷᱟᱣ ᱠᱮᱭᱟ ᱛᱷᱟᱨᱰ ᱯᱟᱨᱴᱤ᱾ ᱟᱨ ᱱᱚᱣᱟ ᱪᱮᱛᱟᱱ ᱨᱮᱵᱚᱱ ᱠᱞᱤᱠ ᱠᱷᱟᱱ ᱵᱮᱱ, ᱛᱚ ᱦᱟᱭᱤᱰ ᱟᱯᱞᱤᱠᱮᱥᱚᱱ ᱱᱚᱰᱮ ᱚᱠᱟ ᱦᱚᱸ ᱵᱟᱹᱱᱩᱜᱼᱟ, ᱦᱟᱭᱤᱰ ᱫᱚ ᱵᱟᱭ ᱦᱟᱭᱤᱰ ᱟᱠᱟᱱᱟ᱾ ᱛᱚ ᱢᱤᱢᱤᱫᱴᱟᱝ ᱱᱚᱝᱠᱟ ᱜᱮ ᱟᱹᱰᱤᱜᱟᱱ ᱮᱰᱵᱷᱟᱨᱴᱟᱭᱤᱡᱽᱢᱮᱱᱴ ᱦᱤᱡᱩᱜᱼᱟ, ᱟᱨ ᱚᱱᱟ ᱠᱚ ᱞᱤᱝᱠ ᱠᱚᱨᱮ ᱯᱮ ᱚᱛᱟ ᱵᱟᱡᱟᱣ ᱞᱮᱠᱷᱟᱱ, ᱠᱞᱤᱠ ᱵᱟᱡᱟᱣ ᱞᱮᱠᱷᱟᱱ ᱯᱮ, ᱚᱱᱟ ᱚᱴᱳᱢᱮᱴᱤᱠ ᱤᱱᱥᱴᱚᱞᱚᱜᱼᱟ ᱦᱩᱰᱤᱧ ᱦᱩᱰᱤᱧ ᱟᱯᱞᱤᱠᱮᱥᱚᱱ, ᱚᱱᱟ KB size ᱨᱮᱭᱟᱜ᱾ ᱛᱚ ᱚᱱᱟ ᱠᱚ ᱦᱟᱭᱤᱰ ᱛᱟᱦᱮᱸ ᱠᱚᱜᱼᱟ᱾ ᱛᱚ ᱚᱱᱟ ᱛᱟᱭᱚᱢ ᱟᱨᱚ ᱯᱮ ᱧᱮᱞᱟ ᱚᱱᱟ ᱟᱯᱞᱤᱠᱮᱥᱚᱱ ᱥᱴᱮᱴᱤᱥᱴᱤᱠᱥ, ᱱᱚᱜᱼᱚ ᱱᱚᱰᱮ ᱰᱟᱴᱟ ᱤᱭᱩᱥᱮᱡᱽ, ᱛᱤᱱᱟᱹᱜ ᱰᱟᱴᱟ ᱯᱮ ᱵᱮᱵᱚᱦᱟᱨ ᱟᱠᱟᱫ ᱚᱱᱟ ᱦᱚᱸᱯᱮ ᱧᱮᱞᱟ, ᱟᱯᱞᱤᱠᱮᱥᱚᱱ ᱟᱯᱰᱮᱴ ᱨᱮᱭᱟᱜ, ᱛᱟᱨᱯᱚᱨᱮ application analysis, active time status. ᱱᱚᱜᱼᱚ ᱱᱚᱰᱮ ᱯᱮ ᱧᱮᱞᱮᱜᱼᱟ ᱥᱠᱮᱱ ᱱᱟᱣ, ᱱᱚᱰᱮ ᱟᱨᱦᱚᱸ ᱯᱮ ᱥᱠᱮᱱ ᱫᱟᱲᱮᱭᱟᱜᱼᱟ᱾ ᱱᱚᱰᱮ ᱡᱟᱦᱟᱱᱟᱜ ᱦᱟᱹᱨᱭᱟᱹᱲ ᱜᱮ ᱧᱮᱞᱚᱜ ᱠᱟᱱᱟ, ᱱᱚᱣᱟ ᱫᱚ ᱜᱩᱜᱩᱞ ᱯᱞᱮ ᱥᱴᱳᱨ ᱠᱷᱚᱱ ᱤᱱᱥᱴᱚᱞ ᱟᱠᱟᱱᱟ᱾ ᱟᱨ ᱱᱚᱰᱮ ᱱᱟᱦᱟᱜ ᱡᱟᱦᱟᱸ ᱚᱫᱚᱨ ᱟᱯᱞᱤᱠᱮᱥᱚᱱ ᱱᱚᱜᱼᱚᱭ ᱫᱮᱠᱷᱟᱣ ᱠᱮᱜᱼᱟ, ᱮᱠᱴᱤᱵᱷ ᱴᱟᱭᱤᱢ ᱥᱴᱮᱴᱟᱥ, ᱱᱚᱜᱼᱚ ᱱᱚᱣᱟ ᱠᱚ ᱱᱚᱝᱠᱟᱭ ᱫᱮᱠᱷᱟᱣᱮᱜᱼᱟ᱾ ᱱᱚᱣᱟ ᱠᱚ ᱱᱤᱛᱚᱜ ᱮᱠᱴᱤᱵᱷ ᱢᱮᱱᱟᱜᱼᱟ, ᱚᱱᱟᱭ ᱫᱮᱠᱷᱟᱣ ᱠᱮᱜᱼᱟ᱾ ᱰᱟᱴᱟ ᱤᱭᱩᱥᱮᱡᱽ, ᱚᱱᱟ ᱫᱚ ᱚᱠᱟᱨᱮ ᱛᱤᱱᱟᱹᱜ ᱰᱟᱴᱟ ᱪᱟᱵᱟᱜ ᱠᱟᱱᱟ, ᱚᱱᱟ ᱯᱮ ᱧᱮᱞ ᱫᱟᱲᱮᱭᱟᱜᱼᱟ᱾ ᱛᱚ ᱚᱱᱟ ᱛᱟᱭᱚᱢ ᱟᱱᱟᱞᱤᱥᱤᱥ, ᱱᱚᱜᱼᱚ ᱱᱚᱣᱟ ᱯᱞᱮ ᱥᱴᱳᱨ ᱠᱷᱚᱱ ᱱᱮᱴᱣᱟᱨᱠ ᱟᱱᱟᱞᱤᱥᱤᱥ, ᱛᱚ ᱱᱚᱜᱼᱚ ᱱᱚᱣᱟ ᱠᱚᱯᱮ ᱧᱮᱞ ᱫᱟᱲᱮᱭᱟᱜᱼᱟ, ᱚᱫᱚᱨ ᱟᱯᱞᱤᱠᱮᱥᱚᱱ, ᱟᱯᱥ᱾ ᱛᱚ ᱱᱚᱣᱟ ᱯᱮ ᱧᱮᱞ ᱠᱮᱫ ᱛᱟᱵᱚᱱᱟ, ᱮᱰ ᱥᱠᱮᱱ, ᱮᱰᱣᱮᱭᱟᱨ ᱥᱠᱮᱱ᱾ ᱛᱚ ᱱᱚᱜᱼᱚ ᱱᱚᱣᱟ ᱡᱩᱫᱤ ᱵᱚᱱ ᱠᱞᱤᱠᱟ, ᱛᱚ ᱱᱩᱜᱼᱩ ᱱᱩᱠᱩ ᱟᱯᱞᱤᱠᱮᱥᱚᱱ ᱤᱧ ᱡᱟᱦᱟᱱᱟᱜ ᱤᱧ ᱤᱱᱥᱴᱚᱞ ᱟᱠᱟᱫ ᱠᱚᱣᱟ, ᱱᱩᱠᱩ ᱫᱚ, ᱱᱩᱠᱩ ᱟᱯᱞᱤᱠᱮᱥᱚᱱ ᱡᱟᱦᱟᱸ ᱛᱤᱱ ᱯᱮ ᱤᱭᱟᱹ ᱠᱚᱣᱟ, ᱳᱯᱚᱱ ᱠᱚᱣᱟ, ᱩᱱ ᱡᱚᱦᱚᱜ ᱱᱚᱣᱟ ᱮᱰᱵᱷᱟᱨᱴᱟᱭᱤᱡᱽᱢᱮᱱᱴ ᱠᱚ ᱦᱤᱡᱩᱜᱼᱟ᱾ ᱛᱚ ᱱᱩᱜᱼᱩ ᱱᱩᱠᱩ ᱟᱯᱞᱤᱠᱮᱥᱚᱱ ᱤᱱᱥᱴᱚᱞ ᱟᱠᱟᱱᱟ ᱠᱚ, ᱚᱱᱟᱛᱮ ᱮᱰᱵᱷᱟᱨᱴᱟᱭᱤᱡᱽᱢᱮᱱᱴ ᱠᱚᱦᱚᱸ ᱦᱤᱡᱩᱜᱼᱟ᱾ ᱚᱱᱟ ᱯᱤᱠᱥᱮᱞ ᱞᱮᱵ ᱨᱮ ᱡᱟᱦᱟᱸ ᱡᱚᱠᱷᱚᱱ ᱦᱟᱸᱜ ᱤᱧᱤᱧ ᱠᱟᱹᱢᱤᱭᱟ ᱯᱤᱠᱥᱮᱞ ᱞᱮᱵ ᱨᱮ ᱮᱰᱤᱴᱤᱝ ᱟᱨ ᱵᱟᱝ ᱱᱟᱦᱟᱜ ᱡᱟᱦᱟᱱᱟᱜ ᱯᱳᱥᱴᱚᱨ ᱯᱷᱳᱥᱴᱚᱨ ᱠᱚ ᱡᱟᱦᱟᱱᱟᱜ ᱤᱧ ᱵᱮᱱᱟᱣᱮᱫᱼᱟ, ᱛᱷᱟᱢᱵᱱᱮᱞ ᱠᱚ, ᱩᱱ ᱡᱚᱦᱚᱜ ᱱᱚᱣᱟ ᱯᱤᱠᱥᱮᱞ ᱞᱮᱵ ᱟᱯᱞᱤᱠᱮᱥᱚᱱ ᱨᱮ ᱮᱰᱵᱷᱟᱨᱴᱟᱭᱤᱡᱽᱢᱮᱱᱴ ᱦᱤᱡᱩᱜᱼᱟ᱾ ᱛᱚ ᱚᱱᱠᱟᱜᱮ ᱱᱚᱣᱟ, ᱛᱚ ᱱᱚᱣᱟ ᱯᱮ ᱧᱮᱞ ᱠᱮᱫ ᱛᱟᱵᱚᱱᱟ ᱛᱷᱨᱮᱴ ᱟᱱᱟᱞᱟᱭᱡᱟᱨ᱾ ᱛᱚ ᱱᱚᱜᱼᱚ ᱱᱚᱣᱟ ᱯᱮ ᱧᱮᱞ ᱫᱟᱲᱮᱭᱟᱜ ᱠᱟᱱᱟ 9.7%, ᱡᱟᱦᱟᱱᱟᱜ ᱟᱨᱟᱜ ᱱᱚᱣᱟ ᱱᱟᱦᱟᱜ ᱯᱟᱭ ᱪᱟᱨᱴ ᱨᱮ ᱢᱮᱱᱟᱜᱼᱟ 9.7%᱾ ᱱᱚᱣᱟ ᱟᱨᱟᱜᱟᱜ ᱫᱚ ᱱᱟᱦᱟᱜ ᱵᱷᱟᱹᱵᱤ ᱠᱟᱜ ᱯᱮ ᱱᱚᱣᱟ ᱫᱚ ᱦᱟᱨᱢᱯᱷᱩᱞ, ᱢᱟᱱᱮ ᱵᱟᱹᱲᱤᱡ ᱟᱯᱞᱤᱠᱮᱥᱚᱱ ᱯᱮ ᱤᱱᱥᱴᱚᱞ ᱟᱠᱟᱫ ᱢᱮᱱᱛᱮ ᱯᱮ ᱴᱷᱤᱠᱟᱹᱭᱟ᱾ ᱛᱚ ᱟᱨ ᱱᱚᱣᱟ ᱱᱟ ᱯᱚᱴᱮᱱᱥᱤᱭᱟᱞ 28, ᱱᱚᱣᱟ ᱡᱟᱦᱟᱸ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ, ᱚᱱᱟ ᱫᱚ 9.3%, ᱱᱚᱣᱟ ᱫᱚ ᱵᱮᱥ ᱟᱯᱞᱤᱠᱮᱥᱚᱱ ᱜᱮ᱾ ᱛᱚ ᱵᱷᱤᱭᱩ ᱨᱮᱡᱟᱞᱴ, ᱛᱚ ᱱᱚᱜᱼᱚ ᱱᱚᱰᱮ ᱱᱩᱠᱩ ᱯᱮᱭᱟ ᱫᱚ ᱱᱟᱦᱟᱜ ᱵᱟᱹᱲᱤᱡ ᱟᱯᱞᱤᱠᱮᱥᱚᱱ ᱠᱟᱱᱟ ᱠᱚ᱾ ᱛᱚ ᱱᱚᱣᱟ ᱱᱩᱠᱩ ᱦᱚᱛᱮᱛᱮ ᱟᱯᱮᱭᱟᱜ ᱰᱟᱴᱟ ᱱᱟᱦᱟᱜ ᱟᱯᱮ ᱢᱟᱯᱮ ᱮᱠᱥᱮᱥ ᱯᱮ ᱮᱢ ᱟᱠᱟᱫ ᱠᱚᱣᱟ, ᱯᱟᱨᱢᱤᱥᱚᱱ, ᱟᱯᱮᱭᱟᱜ ᱰᱟᱴᱟ ᱚᱱᱟ ᱞᱤᱠ ᱦᱚᱸ ᱦᱩᱭ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱛᱚ ᱡᱟᱦᱟᱸᱭᱟᱜ ᱠᱚ ᱵᱟᱹᱱᱩᱜᱼᱟ ᱥᱤᱠᱩᱨᱤᱴᱤ ᱯᱷᱤᱪᱟᱨ, ᱯᱨᱟᱭᱵᱷᱮᱥᱤ ᱯᱷᱤᱪᱟᱨᱥ, ᱩᱱᱠᱩ ᱠᱚ ᱱᱚᱣᱟ ᱤᱱᱥᱴᱚᱞ ᱠᱟᱛᱮᱫ ᱟᱯᱮ ᱯᱮ ᱢᱮᱱᱮᱡᱽ ᱫᱟᱲᱮᱭᱟᱜᱼᱟ, ᱱᱩᱭ ᱵᱟᱹᱲᱤᱡ ᱟᱯᱞᱤᱠᱮᱥᱚᱱ ᱠᱚᱯᱮ ᱟᱱᱤᱱᱥᱴᱚᱞ ᱫᱟᱲᱮᱭᱟᱠᱚᱣᱟ᱾ ᱛᱚ ᱚᱠᱚᱭ ᱠᱚ ᱦᱟᱭᱤᱰ ᱟᱠᱟᱱᱟ ᱚᱱᱟ ᱦᱚᱸᱯᱮ ᱧᱮᱞ ᱫᱟᱲᱮᱭᱟᱜᱼᱟ᱾ ᱟᱨ ᱛᱚ ᱱᱚᱣᱟ ᱢᱤᱫᱴᱟᱝ ᱥᱠᱮᱱᱟᱭ, ᱵᱮᱱ ᱟᱯᱞᱤᱠᱮᱥᱚᱱ ᱠᱚ ᱡᱩᱫᱤ ᱯᱮ ᱤᱱᱥᱴᱚᱞ ᱠᱟᱜᱼᱟ, ᱤᱱᱰᱤᱭᱟ ᱨᱮ ᱵᱮᱱ ᱠᱚᱜᱼᱟ, ᱚᱱᱟ ᱦᱚᱸ ᱱᱚᱰᱮ ᱫᱮᱠᱷᱟᱣᱟ᱾ ᱛᱚ ᱜᱟᱛᱮ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾